ᱫᱷᱟᱨᱟ ᱢᱮᱱᱟᱜ ᱫᱚ, ᱚᱱᱟ ᱚᱱᱩᱡᱟᱭᱤ ᱟᱢ ᱫᱚ ᱯᱩᱨᱟᱹ ᱡᱚᱢᱟᱜ ᱧᱩᱣᱟᱜ, ᱦᱚᱭ ᱦᱤᱸᱥᱤᱫ, ᱦᱚᱭ, ᱟᱢᱟᱜ ᱦᱟᱥᱟ ᱫᱷᱩᱲᱤ ᱞᱟᱹᱜᱤᱫ, ᱦᱟᱥᱟ ᱵᱷᱟᱥᱟ ᱞᱟᱹᱜᱤᱫ ᱪᱮᱫ ᱦᱚᱸ ᱵᱟᱭ ᱮᱢᱟᱫ ᱢᱮᱭᱟ ᱚᱫᱷᱤᱠᱟᱨ᱾ ᱛᱟᱦᱚᱞᱮ ᱟᱢᱟᱜ ᱵᱟᱧᱪᱟᱣ ᱛᱟᱦᱮᱸ ᱠᱟᱛᱮ ᱨᱮᱦᱚᱸ ᱵᱟᱧᱪᱟᱣ ᱨᱮᱱᱟᱜ ᱠᱳᱱᱳ ᱢᱩᱞᱞᱚ ᱵᱟᱹᱱᱩᱜ ᱛᱟᱢᱟ ᱢᱤᱫᱴᱟᱝ ᱢᱟᱱᱚᱵ ᱢᱟᱹᱱᱢᱤ ᱦᱤᱥᱟᱹᱵ ᱛᱮᱫᱚ, ᱥᱮ ᱢᱤᱫᱴᱟᱝ ᱡᱤᱵᱽ ᱦᱤᱥᱟᱹᱵ ᱛᱮᱫᱚ᱾ ᱵᱚᱨᱛᱚᱢᱟᱱ ᱱᱤᱛᱚᱜ ᱡᱟᱦᱟᱸᱭ ᱡᱤᱵᱽ ᱡᱤᱭᱟᱹᱞᱤ ᱠᱚ ᱞᱟᱹᱜᱤᱫ ᱦᱚᱸᱠᱚ ᱞᱟᱹᱲᱦᱟᱹᱭ ᱠᱟᱱᱟ, ᱡᱮ ᱩᱱᱠᱩᱣᱟᱜ ᱢᱤᱫᱴᱟᱝ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱡᱟᱦᱟᱸ ᱫᱚ ᱦᱩᱭᱩᱜ ᱠᱟᱱᱟ 21 ᱱᱚᱢᱵᱚᱨ ᱫᱷᱟᱨᱟ ᱚᱱᱩᱡᱟᱭᱤ ᱛᱮ᱾ ᱡᱚᱦᱟᱨ ᱜᱮ, ᱟᱹᱞᱤᱧ ᱥᱟᱦᱮᱵᱽ ᱨᱟᱢ ᱢᱟᱱᱰᱤ, ᱠᱷᱚᱲᱚᱜᱽᱯᱩᱨ ᱠᱳᱨᱴ ᱨᱮ ᱮᱰᱵᱷᱳᱠᱮᱴ ᱟᱨ ᱱᱚᱰᱮ ᱫᱟᱛᱩᱱ ᱢᱩᱱᱥᱤᱯ ᱠᱳᱨᱴ ᱨᱮᱱ ᱟᱹᱞᱤᱧ ᱫᱚ ᱮᱰᱵᱷᱳᱠᱮᱴ ᱠᱟᱱᱟᱞᱤᱧ᱾ ᱟᱫᱚ ᱡᱟᱦᱟᱸ ᱞᱮᱠᱟ ᱟᱹᱫᱤᱵᱟᱹᱥᱤ ᱠᱚᱞᱭᱟᱱ ᱥᱚᱢᱤᱛᱤ, ᱡᱟᱦᱟᱸ ᱫᱚ ᱦᱟᱸᱜ ᱯᱷᱮᱠ ST certificate ᱤᱫᱤ ᱠᱟᱛᱮ ᱞᱟᱹᱲᱦᱟᱹᱭ ᱠᱟᱱᱟ, ᱟᱫᱚ ᱪᱮᱫ ᱪᱮᱫ ᱟᱹᱭᱤᱱ ᱢᱮᱱᱟᱜᱼᱟ ᱱᱚᱣᱟ ᱠᱚ ᱤᱫᱤ ᱠᱟᱛᱮ ᱞᱟᱹᱲᱦᱟᱹᱭ ᱞᱟᱜᱟᱜᱼᱟ? ᱟᱫᱚ ᱚᱱᱟ ᱤᱧ ᱥᱩᱫᱷᱨᱟᱹᱣ ᱞᱟᱹᱜᱤᱫ ᱠᱟᱹᱴᱤᱡ ᱠᱩᱠᱞᱤᱴᱟ, ᱯᱷᱮᱠ ᱥᱟᱨᱴᱤᱯᱷᱤᱠᱮᱴ ᱞᱟᱹᱜᱤᱫ ᱫᱚ ᱟᱞᱟᱫᱟ ᱠᱳᱱᱳ ᱟᱹᱭᱤᱱ ᱵᱟᱹᱱᱩᱜ ᱟᱱᱟ᱾ ᱛᱚ ᱡᱮ ᱠᱳᱱᱳ ᱥᱟᱨᱴᱤᱯᱷᱤᱠᱮᱴ ᱜᱮ, ᱚᱱᱟ ᱪᱟᱦᱮ ᱚᱱᱟ ᱫᱚᱞᱤᱞ ᱦᱩᱭᱩᱜ, ᱪᱟᱦᱮ ᱚᱱᱟ ᱨᱮᱥᱚᱱ ᱦᱩᱭᱩᱜ, ᱡᱟᱦᱟᱸᱭ ᱜᱮ ᱡᱟᱦᱟᱱᱟᱜ ᱢᱤᱫᱴᱟᱝ ᱡᱩᱫᱤ ᱟᱡ ᱰᱚᱠᱩᱢᱮᱱᱴᱥ ᱮ ᱯᱷᱚᱨᱡᱟ, ᱥᱩᱫᱷᱩ ᱠᱟᱥᱴ ᱥᱟᱨᱴᱤᱯᱷᱤᱠᱮᱴ ᱫᱚ ᱵᱟᱝ, ᱥᱟᱱᱟᱢ ᱞᱮᱠᱟᱱ ᱰᱚᱠᱩᱢᱮᱱᱴᱥ ᱜᱮ ᱡᱩᱫᱤ ᱯᱷᱚᱨᱡᱟᱭ, ᱛᱟᱦᱚᱞᱮ ᱠᱷᱟᱱ ᱫᱚ ᱚᱱᱟ ᱞᱟᱹᱜᱤᱫ ᱫᱚ ᱵᱷᱟᱨᱚᱛᱤᱭᱚ ᱫᱚᱱᱰᱚ ᱵᱤᱫᱷᱤ, ᱱᱤᱛᱚᱜ ᱵᱚᱨᱛᱚᱢᱟᱱ ᱡᱟᱦᱟᱸ ᱠᱚ ᱞᱟᱹᱭᱮᱫ ᱫᱚ ᱵᱷᱟᱨᱚᱛᱤᱭᱚ ᱱᱟᱭ ᱵᱤᱫᱷᱤ ᱠᱚ ᱞᱟᱹᱭᱟᱜ ᱠᱟᱱ ᱫᱚ, ᱡᱟᱦᱟᱸᱴᱟᱜ 2023 ᱨᱮ ᱡᱟᱦᱟᱸ ᱚᱰᱚᱠ ᱠᱟᱱᱟ, ᱵᱟᱠᱷᱟᱱ ᱱᱚᱣᱟ ᱫᱚ ᱞᱟᱦᱟ ᱛᱟᱦᱮᱸ ᱠᱟᱱᱟ ᱤᱱᱰᱤᱭᱟᱱ ᱯᱮᱱᱮᱞ ᱠᱳᱰ 1860᱾ ᱡᱟᱦᱟᱸᱭ ᱠᱚ ᱢᱟᱱᱮ ᱦᱚᱸᱜᱼᱚ ᱱᱤᱝᱠᱟᱹ ᱯᱷᱮᱠ ᱥᱟᱨᱴᱤᱯᱷᱤᱠᱮᱴ ᱤᱫᱤ ᱠᱟᱛᱮ ᱡᱟᱦᱟᱸᱭ ᱠᱚ ᱥᱟᱵ ᱦᱚᱪᱚᱜᱼᱟ, ᱩᱱᱠᱩ 3 ᱵᱚᱪᱷᱚᱨ ᱡᱮᱞ ᱥᱮ ᱪᱮᱫ ᱱᱚᱣᱟ ᱡᱚᱨᱤᱢᱟᱱᱟ ᱚᱱᱠᱟ ᱞᱮᱠᱟ ᱚᱱᱟ? ᱟᱪᱪᱷᱟ, ᱚᱱᱟ ᱫᱚ ᱟᱹᱭᱤᱱ ᱨᱮᱱᱟᱜ ᱵᱮᱯᱟᱨ ᱠᱟᱱᱟ ᱦᱟᱸᱜ, ᱚᱱᱟ ᱫᱚ ᱚᱠᱟ ᱫᱷᱟᱨᱟᱛᱮ ᱟᱡ ᱮ ᱤᱭᱟᱹᱭᱮᱫᱼᱟ, ᱚᱱᱟ ᱫᱚ ᱟᱹᱰᱤ ᱨᱚᱠᱚᱢ ᱦᱩᱭ ᱫᱟᱲᱮᱭᱟᱜᱼᱟ᱾ ᱚᱱᱟ ᱫᱚ ᱯᱷᱚᱨᱡᱽ ᱦᱩᱭ ᱫᱟᱲᱮᱭᱟᱜᱼᱟ, ᱠᱤᱝᱵᱟ ᱚᱱᱟ ᱨᱮᱱᱟᱜ ᱟᱨᱚ ᱚᱱᱱᱚ ᱠᱤᱪᱷᱩ ᱢᱟᱱᱮ ᱰᱚᱠᱩᱢᱮᱱᱴᱥ ᱠᱚ ᱤᱭᱟᱹ ᱫᱟᱲᱮᱭᱟᱜᱼᱟ ᱠᱚ, ᱢᱟᱱᱮ ᱰᱤᱴᱳ ᱚᱱᱠᱟᱭ ᱛᱮᱭᱟᱨ ᱫᱟᱲᱮᱭᱟᱜᱼᱟ, ᱠᱤᱝᱵᱟ ᱚᱱᱟ ᱠᱷᱚᱱ ᱠᱤᱪᱷᱩ ᱠᱤᱪᱷᱩ ᱚᱠᱠᱷᱚᱨᱮ ᱪᱮᱧᱡᱽ ᱫᱟᱲᱮᱭᱟᱜᱼᱟ᱾ ᱢᱟᱱᱮ ᱰᱚᱠᱩᱢᱮᱱᱴᱥ ᱢᱤᱫᱴᱮᱱ ᱡᱟᱞᱤ ᱞᱟᱹᱜᱤᱫ ᱛᱮ ᱟᱹᱰᱤ ᱨᱚᱠᱚᱢ ᱯᱚᱫᱽᱫᱷᱚᱛᱤ ᱢᱮᱱᱟᱜᱼᱟ᱾ ᱚᱱᱟ ᱯᱚᱫᱽᱫᱷᱚᱛᱤ ᱱᱚᱝᱠᱟ ᱡᱮ ᱯᱩᱨᱟᱹ ᱰᱚᱠᱩᱢᱮᱱᱴᱥᱴᱟ ᱜᱮ ᱡᱟᱞᱤᱭᱟᱛᱤ ᱠᱮᱜᱼᱟ, ᱥᱩᱫᱷᱩ ᱠᱷᱟᱹᱞᱤ ᱚᱯᱷᱤᱥᱤᱭᱟᱞ ᱥᱤᱞ ᱮ ᱪᱮᱧᱡᱽ ᱠᱮᱫᱟ᱾ ᱟᱵᱟᱨ ᱡᱚᱛᱚ ᱥᱤᱞ ᱦᱚᱸ ᱚᱨᱤᱡᱤᱱᱟᱞ ᱜᱮᱭᱟ, ᱠᱤᱱᱛᱩ ᱧᱩᱛᱩᱢ ᱥᱩᱫᱷᱩ ᱠᱷᱟᱹᱞᱤ ᱠᱤᱪᱷᱩ ᱠᱤᱪᱷᱩ ᱯᱚᱭᱮᱱᱴ ᱮ ᱯᱟᱞᱴᱟᱣ ᱠᱮᱫᱟ᱾ ᱟᱫᱚ ᱚᱱᱟ ᱢᱟᱱᱮ ᱚᱯᱷᱮᱱᱥ ᱜᱨᱤᱵᱷᱤᱭᱮᱱᱥ ᱚᱱᱩᱡᱟᱭᱤ ᱛᱮ ᱟᱞᱟᱫᱟ ᱟᱞᱟᱫᱟ ᱢᱤᱫᱴᱟᱝ ᱢᱮᱱᱟᱜᱼᱟ, ᱚᱱᱟ ᱫᱚ ᱫᱷᱟᱨᱟ ᱠᱚᱫᱚ ᱢᱮᱱᱟᱜᱼᱟ᱾ ᱟᱫᱚ ᱚᱱᱟᱛᱮ ᱡᱮᱞ, ᱚᱱᱟ ᱫᱚ 3 ᱵᱚᱪᱷᱚᱨ ᱦᱩᱭ ᱫᱟᱲᱮᱭᱟᱜᱼᱟ, ᱟᱨᱚ ᱵᱮᱥᱤ ᱦᱩᱭ ᱫᱟᱲᱮᱭᱟᱜᱼᱟ, ᱚᱱᱠᱟᱱᱟᱜ ᱦᱚᱸ ᱢᱮᱱᱟᱜᱼᱟ ᱯᱨᱚᱵᱚᱫᱷᱟᱱ᱾ ᱟᱨ ᱡᱟᱦᱟᱸ ᱞᱮᱠᱟ ᱫᱚ ᱠᱚᱞᱭᱟᱱ ᱥᱚᱢᱤᱛᱤ ᱵᱟᱨᱮᱢᱵᱟᱨ ᱠᱚ ᱞᱟᱹᱲᱦᱟᱹᱭ ᱫᱟᱠᱚ, ᱡᱟᱦᱟᱸ ᱫᱚ ᱢᱟᱦᱟᱛᱚ ᱠᱚᱨᱢᱤ ᱠᱚ, ᱱᱩᱠᱩ ST ᱵᱟᱝ ᱠᱟᱱᱟ ᱠᱚ, ᱮᱱᱠᱷᱟᱱ ᱯᱷᱮᱠ ST ᱞᱮᱠᱟᱛᱮ ᱠᱚ ᱞᱟᱹᱲᱦᱟᱹᱭ ᱮᱫᱟ ᱥᱮ ᱵᱷᱳᱴ ᱠᱚᱨᱮ ᱠᱚ ᱛᱤᱸᱜᱩᱱ ᱠᱟᱱᱟ, ᱮᱱᱠᱷᱟᱱ ᱱᱚᱣᱟ ᱨᱮ ᱪᱮᱫ ᱮᱢ ᱢᱮᱱᱟ? ᱟᱫᱚ ᱱᱚᱣᱟ ᱨᱮᱫᱚ ᱟᱵᱚ ᱡᱟᱦᱟᱸ ᱵᱚᱱ ᱧᱮᱞ ᱟᱠᱟᱫᱟ, ᱱᱤᱛ ᱫᱷᱟᱹᱨᱤᱡ ᱛᱮ ᱠᱳᱨᱴ ᱨᱮᱱᱟᱜ ᱤᱛᱤᱦᱟᱥ ᱨᱮ ᱡᱟᱦᱟᱸ ᱢᱮᱱᱟᱜᱼᱟ, ᱡᱷᱟᱲᱠᱷᱚᱸᱰ ᱨᱮ, ᱩᱲᱤᱥᱥᱟ ᱨᱮ, ᱟᱵᱚ ᱵᱮᱝᱜᱚᱞ ᱨᱮᱫᱚ ᱱᱟᱜ ᱟᱹᱣᱨᱤ ᱤᱧᱟᱹᱜ ᱢᱮᱫ ᱨᱮ ᱱᱚᱡᱚᱨ ᱟᱹᱣᱨᱤ ᱦᱤᱡᱩᱜᱼᱟ, ᱠᱤᱝᱵᱟ ᱠᱮᱨᱟᱞᱟ ᱠᱚᱨᱮ, ᱠᱚᱨᱱᱟᱴᱚᱠ ᱠᱚᱨᱮ, ᱡᱟᱦᱟᱸ ᱡᱟᱦᱟᱸ ᱠᱚᱨᱮ ᱮᱥᱴᱤ ᱵᱮᱞᱴ ᱢᱮᱱᱟᱜᱼᱟ, ᱡᱟᱦᱟᱸ ᱠᱚᱨᱮ ᱯᱷᱤᱯᱛᱷ ᱥᱤᱰᱩᱞ ᱞᱟᱹᱜᱩ ᱢᱮᱱᱟᱜᱼᱟ, ᱚᱱᱟ ᱠᱚᱨᱮ ᱫᱚ ᱴᱨᱟᱭᱵᱮᱞ ᱢᱮᱱᱛᱮ ᱡᱩᱫᱤ ᱱᱚᱝᱠᱟ ᱠᱚ ᱡᱟᱦᱟᱸᱭ ᱠᱚ ᱫᱟᱹᱵᱤᱭᱮᱫᱼᱟ ᱠᱚ, ᱢᱟᱢᱞᱟ ᱦᱩᱭ ᱟᱠᱟᱱᱟ ᱩᱱᱠᱩ ᱵᱤᱨᱩᱫᱽ ᱨᱮ ᱮᱵᱚᱝ ᱚᱱᱟ ᱢᱟᱢᱞᱟ ᱨᱮᱠᱚ ᱫᱟᱲᱮ ᱟᱠᱟᱱᱟ, ᱩᱱᱠᱩ ᱫᱚ ᱯᱷᱮᱠ ᱢᱮᱱᱛᱮ ᱠᱚ ᱯᱨᱚᱢᱟᱱ ᱟᱠᱟᱱᱟ ᱮᱵᱚᱝ ᱤᱭᱟᱹ ᱦᱚᱸᱠᱚ, ᱠᱟᱥᱴ ᱥᱟᱨᱴᱤᱯᱷᱤᱠᱮᱴ ᱦᱚᱸ ᱰᱤᱥᱢᱤᱥ ᱟᱠᱟᱱ ᱛᱟᱠᱚᱣᱟ᱾ ᱛᱟᱦᱚᱞᱮ ᱦᱚᱸᱜᱼᱚ ᱱᱩᱠᱩ ᱡᱟᱦᱟᱸ ᱢᱟᱱᱮ ᱢᱟᱦᱟᱛᱚ ᱠᱚ, ᱡᱟᱦᱟᱸ ᱢᱟᱱᱮ ᱢᱟᱦᱟᱛᱚ ᱧᱩᱛᱩᱢ ᱜᱮ ᱞᱟᱹᱭ ᱜᱟᱱᱚᱜᱼᱟ, ᱡᱮ ᱡᱟᱦᱟᱸ ᱱᱩᱠᱩ ᱦᱚᱸ ᱞᱳᱠᱥᱚᱵᱷᱟ ᱨᱮᱠᱚ ᱛᱤᱸᱜᱩᱭᱮᱱᱟ, ᱛᱚ ᱱᱩᱠᱩ ᱤᱫᱤ ᱠᱟᱛᱮ ᱚᱠᱟ ᱞᱮᱠᱟ ᱯᱚᱫᱚᱠᱷᱮᱯ ᱦᱟᱛᱟᱣ ᱞᱮᱠᱷᱟᱱ ᱱᱩᱠᱩᱣᱟᱜ ᱡᱮ ᱥᱚᱴᱷᱤᱠ ᱢᱟᱱᱮ ᱟᱵᱚ ᱵᱤᱪᱟᱹᱨ ᱵᱚᱱ ᱧᱟᱢᱟ? ᱟᱪᱪᱷᱟ, ᱥᱩᱫᱷᱩ ᱢᱟᱦᱟᱛᱚ ᱠᱟᱥᱴ ᱫᱚ, ᱢᱟᱱᱮ ᱴᱟᱭᱴᱮᱞ ᱫᱚ ᱵᱟᱹᱧ ᱞᱟᱹᱭᱟ, ᱡᱷᱚᱛᱚ ᱨᱚᱠᱚᱢ ᱠᱟᱥᱴ ᱜᱮ ᱴᱨᱟᱭᱵᱮᱞ ᱢᱤᱫᱴᱟᱝ ᱞᱳᱠ, ᱢᱟᱱᱮ ᱡᱮ ᱴᱨᱮᱰᱢᱟᱨᱠ ᱦᱟᱛᱟᱣ ᱠᱟᱛᱮ ᱩᱱᱠᱩ ᱫᱚ ᱟᱠᱚ ᱢᱤᱫᱴᱟᱝ ᱨᱟᱡᱽᱱᱤᱛᱤᱠ ᱚᱫᱷᱤᱠᱟᱨ ᱥᱮ ᱥᱟᱝᱵᱤᱫᱷᱟᱱᱤᱠ ᱚᱫᱷᱤᱠᱟᱨ ᱠᱚ ᱠᱚᱠᱚᱭ ᱠᱟᱱᱟ, ᱡᱟᱦᱟᱸ ᱨᱮ ᱟᱭᱤᱱ ᱛᱚᱞᱚᱜᱼᱟ ᱚᱱᱠᱟᱱᱟᱜ ᱢᱤᱫᱴᱟᱝ ᱡᱟᱭᱜᱟ ᱨᱮ᱾ ᱟᱫᱚ ᱚᱸᱰᱮ ᱡᱩᱫᱤ ᱡᱟᱦᱟᱸᱭ ᱠᱚ ᱪᱮᱞᱮᱧᱡᱟ, ᱚᱯᱚᱨ ᱯᱚᱠᱠᱷᱚ ᱨᱤᱱᱤᱡ ᱡᱟᱦᱟᱸᱭ ᱵᱤᱯᱚᱨᱤᱛ ᱚᱠᱚᱭ ᱢᱮᱱᱟᱜ ᱟᱠᱟᱫᱮᱭᱟ, ᱠᱚᱱᱴᱮᱥᱴ ᱮᱜᱼᱟ ᱟᱡᱟᱜ ᱵᱤᱨᱳᱫᱷ ᱨᱮ, ᱩᱱᱠᱩ ᱡᱩᱫᱤ ᱠᱚ ᱞᱟᱲᱟᱜᱼᱟ, ᱛᱟᱦᱚᱞᱮ ᱠᱷᱟᱱ ᱫᱚᱠᱚ ᱚᱱᱟ ᱩᱱᱠᱩᱣᱟᱜ ᱯᱷᱮᱠ ᱮᱥᱴᱤ ᱥᱟᱨᱴᱤᱯᱷᱤᱠᱮᱴ ᱫᱚ ᱯᱷᱚᱨᱡᱽ ᱢᱮᱱᱛᱮ ᱯᱨᱚᱢᱟᱱ ᱫᱟᱲᱮᱭᱟᱜᱼᱟ ᱮᱵᱚᱝ ᱠᱟᱥᱴ ᱥᱟᱨᱴᱤᱯᱷᱤᱠᱮᱴ ᱦᱚᱸ ᱠᱮᱱᱥᱮᱞᱚᱜ ᱛᱟᱠᱚᱣᱟ᱾ ᱱᱚᱜᱼᱚᱭ ᱡᱮ ᱛᱮᱦᱮᱧ ᱟᱹᱫᱤᱵᱟᱹᱥᱤ ᱠᱚᱞᱭᱟᱱ ᱥᱚᱢᱤᱛᱤᱭᱟᱜ ᱡᱟᱦᱟᱸ ᱢᱟᱱᱮ ᱥᱴᱩᱰᱮᱱᱴ ᱠᱚ ᱤᱫᱤ ᱠᱟᱛᱮ ᱡᱟᱦᱟᱸ ᱥᱚᱝᱵᱚᱨᱫᱷᱚᱱᱟ ᱥᱮ ᱠᱮᱨᱤᱭᱟᱨ ᱜᱟᱭᱤᱰ ᱢᱤᱫᱴᱤᱡ ᱛᱟᱦᱮᱸ ᱞᱮᱱᱟ ᱚᱱᱩᱥᱴᱷᱟᱱ ᱨᱮ, ᱛᱚ ᱱᱤᱛᱚᱜ ᱡᱮᱦᱮᱛᱩ ᱟᱭᱤᱱ ᱞᱮᱠᱟᱛᱮ ᱟᱢ ᱢᱟᱱᱮ ᱢᱮᱱᱟᱜ ᱢᱮᱭᱟ, ᱥᱴᱩᱰᱮᱱᱴ ᱠᱚ ᱪᱮᱫ ᱮᱢ ᱢᱮᱛᱟ ᱠᱚᱣᱟ, ᱚᱠᱟ ᱞᱮᱠᱟ ᱯᱟᱲᱦᱟᱣ ᱞᱮᱠᱷᱟᱱ ᱟᱭᱤᱱ ᱥᱮᱫ ᱠᱚ ᱞᱟᱦᱟᱜᱼᱟ ᱥᱮ ᱪᱮᱫ ᱠᱚ, ᱚᱱᱟ ᱠᱚ ᱵᱟᱲᱟᱭ ᱥᱟᱱᱟ ᱠᱟᱱᱟ᱾ ᱦᱮᱸ, ᱛᱮᱦᱮᱧ ᱤᱧ ᱫᱚ ᱱᱚᱣᱟ West Bengal Scheduled Tribe Welfare Association ᱨᱮ ᱢᱤᱫᱴᱟᱝ ᱮᱠᱴᱤᱵᱷ ᱢᱮᱢᱵᱟᱨ ᱠᱟᱱ ᱜᱤᱭᱟᱹᱧ᱾ ᱛᱚ ᱛᱮᱦᱮᱧ ᱱᱚᱣᱟ ᱱᱩᱠᱩᱣᱟᱜ ᱠᱚᱞᱭᱟᱱ ᱥᱚᱢᱤᱛᱤᱭᱟᱜ ᱡᱟᱦᱟᱸ ᱢᱤᱫᱴᱟᱝ ᱢᱟᱨᱟᱝ ᱧᱚᱜ ᱩᱭᱦᱟᱹᱨ ᱛᱮ ᱟᱠᱚ ᱠᱚ ᱪᱮᱥᱴᱟ ᱞᱮᱫ, ᱡᱟᱦᱟᱸᱭ ᱦᱟᱯᱮᱱ ᱯᱚᱯᱚᱝᱲᱟ ᱠᱚ ᱱᱚᱣᱟ ᱟᱠᱚᱣᱟᱜ ᱢᱟᱱᱮ ᱠᱮᱨᱤᱭᱟᱨ ᱪᱮᱫ ᱞᱮᱠᱟ ᱛᱮᱠᱚ ᱛᱮᱭᱟᱨᱟ᱾ ᱢᱩᱞᱚᱛᱚ ᱛᱮᱦᱮᱧ ᱫᱚ 27 ᱛᱟᱹᱨᱤᱠᱷ ᱢᱤᱫᱴᱟᱝ ᱰᱮᱴ ᱥᱟᱵ ᱦᱩᱭ ᱞᱮᱱᱟ, ᱠᱳᱱᱳ ᱠᱟᱨᱚᱱ ᱛᱮ ᱨᱮᱢᱟᱞ ᱢᱮᱱᱛᱮ ᱢᱤᱫᱴᱟᱝ ᱦᱚᱭ ᱦᱤᱸᱥᱤᱫ ᱠᱷᱟᱹᱛᱤᱨ ᱛᱮ ᱚᱱᱟ ᱫᱚᱞᱮ ᱵᱟᱫ ᱠᱟᱫᱟ᱾ 31 ᱢᱮ ᱛᱮᱦᱮᱧ, ᱚᱱᱟ 31 ᱢᱮ ᱨᱮ ᱛᱮᱦᱮᱧ ᱞᱮ ᱥᱟᱵ ᱠᱮᱫᱟᱞᱮ, ᱱᱚᱣᱟ ᱞᱮ ᱠᱟᱹᱢᱤ ᱥᱟᱹᱨᱤ ᱠᱮᱫᱟᱞᱮ᱾ ᱚᱱᱟᱨᱮ ᱛᱮᱦᱮᱧ ᱟᱞᱮ ᱚᱱᱟ ᱟᱞᱮ ᱥᱟᱸᱫᱮᱥ ᱞᱮ ᱮᱢ ᱠᱮᱫᱟ ᱡᱮ ᱡᱟᱦᱟᱸᱭ ᱯᱚᱯᱚᱝᱲᱟ ᱠᱚ ᱨᱟᱠᱟᱵ ᱠᱟᱱᱟ, ᱦᱟᱯᱮᱱ ᱫᱤᱱ ᱨᱮ ᱪᱮᱫ ᱞᱮᱠᱟ ᱠᱚ ᱟᱠᱚᱣᱟᱜ ᱡᱤᱵᱚᱱ ᱨᱮᱠᱚ ᱯᱨᱚᱛᱤᱥᱴᱷᱤᱛᱚᱜᱼᱟ ᱥᱤᱠᱷᱱᱟᱹᱛ ᱠᱟᱛᱮ, ᱡᱟᱦᱟᱸ ᱨᱮ ᱟᱵᱚ ᱴᱨᱟᱭᱵᱮᱞ ᱢᱤᱫ ᱥᱚᱢᱚᱭ ᱧᱮᱞᱚᱜ ᱠᱟᱱᱟ ᱡᱮ ᱟᱠᱚ ᱱᱤᱭᱟᱹ ᱩᱢᱮᱨ ᱨᱮ ᱡᱟᱦᱟᱸᱴᱟᱜ ᱠᱚ, ᱚᱠᱚᱭ ᱠᱚ ᱢᱟᱫᱽᱫᱷᱚᱢᱤᱠ ᱠᱤᱝᱵᱟ ᱮᱭᱤᱪᱮᱥ ᱠᱚ ᱯᱟᱥ ᱟᱠᱟᱫᱟ, ᱡᱟᱦᱟᱸᱭ ᱩᱢᱮᱨ ᱵᱮᱥᱤ ᱵᱟᱝ ᱛᱟᱠᱚᱣᱟ, ᱩᱱᱠᱩ ᱞᱟᱦᱟ ᱛᱮᱫᱚ, ᱠᱤᱪᱷᱩ ᱫᱤᱱ ᱞᱟᱦᱟ ᱨᱮᱫᱚ ᱱᱤᱭᱟᱹ ᱩᱢᱮᱨ ᱨᱮ ᱡᱟᱦᱟᱸᱛᱮ ᱱᱤᱛᱚᱜ ᱡᱟᱦᱟᱸ ᱵᱳᱭ ᱠᱚ ᱦᱚᱵᱚᱨ ᱠᱟᱱ, ᱩᱱ ᱨᱮᱫᱚ ᱚᱱᱟ ᱩᱢᱮᱨ ᱨᱮᱫᱚ ᱩᱱᱠᱩ ᱫᱚ ᱜᱤᱫᱽᱨᱟᱹ ᱦᱚᱵᱚᱨ ᱠᱟᱛᱮ ᱠᱚ ᱪᱟᱞᱟᱜ ᱠᱟᱱ ᱛᱟᱦᱮᱸᱫ᱾ ᱟᱫᱚ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱴᱨᱟᱭᱵᱮᱞ ᱣᱮᱞᱯᱷᱮᱭᱟᱨ ᱮᱥᱳᱥᱤᱭᱮᱥᱚᱱ ᱛᱮᱦᱮᱧ ᱮ ᱠᱷᱚᱡᱚᱜ ᱠᱟᱱᱟ ᱡᱮ ᱱᱩᱠᱩ ᱢᱤᱫᱴᱟᱝ ᱦᱟᱯᱮᱱ ᱫᱤᱱ ᱞᱟᱹᱜᱤᱫ ᱟᱠᱚ ᱢᱤᱫᱴᱟᱝ ᱛᱮᱭᱟᱨ ᱟᱠᱚᱣᱟ ᱰᱟᱦᱟᱨ, ᱡᱟᱦᱟᱸ ᱞᱮᱠᱟ ᱨᱮ ᱞᱟᱦᱟ ᱫᱤᱱ ᱨᱮ ᱩᱱ ᱥᱚᱢᱚᱭ ᱡᱟᱦᱟᱸ ᱩᱫᱩᱜ ᱫᱤᱥᱟᱹ ᱨᱮᱱ ᱦᱚᱲ ᱵᱟᱝ ᱠᱚ ᱛᱟᱦᱮᱸ ᱠᱟᱱᱟ, ᱛᱮᱦᱮᱧ ᱱᱩᱠᱩ ᱱᱚᱣᱟ ᱣᱮᱞᱯᱷᱮᱭᱟᱨ ᱮᱥᱳᱥᱤᱭᱮᱥᱚᱱ ᱱᱩᱠᱩ ᱚᱱᱟ ᱦᱚᱲ ᱩᱫᱩᱜ ᱫᱤᱥᱟᱹ ᱦᱚᱨᱮ ᱛᱮᱭᱟᱨ ᱟᱠᱚ ᱠᱟᱱᱟ᱾ ᱚᱱᱟ ᱠᱷᱟᱹᱛᱤᱨ ᱛᱮ ᱢᱤᱫᱴᱟᱝ ᱩᱭᱦᱟᱹᱨ ᱵᱷᱟᱵᱽᱱᱟ ᱞᱮᱫᱼᱟ ᱡᱮ ᱟᱯᱮᱭᱟᱜ ᱥᱴᱟᱰᱤ ᱞᱟᱭᱤᱱ ᱚᱠᱟᱴᱟᱜ ᱫᱷᱟᱨᱮ ᱞᱮᱱᱠᱷᱟᱱ ᱫᱚ ᱚᱠᱟ ᱞᱮᱠᱟ ᱟᱯᱮᱭᱟᱜ ᱡᱤᱵᱚᱱ ᱨᱮ ᱦᱟᱯᱮᱱ ᱫᱤᱱ ᱨᱮ ᱞᱟᱹᱲᱦᱟᱹᱭ ᱯᱮ ᱛᱮᱭᱟᱨ ᱫᱟᱲᱮᱭᱟᱜᱼᱟ, ᱥᱚᱱᱤᱨᱵᱷᱚᱨ ᱦᱩᱭ ᱫᱟᱲᱮᱭᱟᱜᱼᱟ ᱯᱮ, ᱠᱤᱝᱵᱟ ᱪᱟᱹᱠᱨᱤ ᱵᱟᱹᱠᱨᱤ ᱠᱷᱮᱛᱨᱮ, ᱛᱚᱠᱷᱚᱱ ᱚᱱᱠᱟᱱᱟᱜ ᱠᱷᱮᱛᱨᱮ ᱢᱤᱫᱴᱟᱝ ᱫᱤᱥ ᱦᱩᱫᱤᱥ ᱮᱢ ᱦᱩᱭᱱᱟ᱾ ᱟᱹᱞᱤᱧᱟᱜ ᱯᱟᱦᱴᱟ ᱫᱚ ᱛᱟᱦᱮᱸ ᱠᱟᱱᱟ ᱱᱚᱣᱟ ᱴᱨᱟᱭᱵᱮᱞ ᱣᱮᱞᱯᱷᱮᱭᱟᱨ ᱮᱥᱳᱥᱤᱭᱮᱥᱚᱱ ᱨᱮᱫᱚ ᱟᱭᱤᱱ ᱵᱤᱵᱷᱟᱜᱽ ᱨᱮ᱾ ᱟᱭᱤᱱ ᱵᱤᱵᱷᱟᱜᱽ ᱛᱮ ᱟᱹᱞᱤᱧ ᱫᱚ ᱱᱚᱣᱟ ᱜᱮ ᱥᱟᱸᱫᱮᱥ, ᱡᱟᱦᱟᱸ ᱠᱚ ᱠᱚᱲᱟ ᱜᱤᱫᱽᱨᱟᱹ ᱠᱚ ᱟᱹᱞᱤᱧ ᱢᱮᱱᱟᱜ ᱠᱚᱣᱟ, ᱠᱩᱲᱤ ᱜᱤᱫᱽᱨᱟᱹ ᱠᱚ ᱚᱞᱚᱜ ᱠᱟᱱᱟ ᱠᱚ, ᱦᱟᱯᱮᱱ ᱫᱤᱱ ᱨᱮᱠᱚ ᱚᱞᱚᱜᱼᱟ, ᱩᱱᱠᱩ ᱴᱷᱮᱱ ᱟᱹᱞᱤᱧ ᱱᱤᱭᱟᱹ ᱥᱟᱸᱫᱮᱥ ᱛᱟᱹᱞᱤᱧ ᱡᱮ ᱮᱢᱱᱤ ᱡᱟᱦᱟᱱᱟᱜ ᱯᱨᱚᱯᱷᱮᱥᱚᱱᱟᱞ, ᱢᱟᱱᱮ ᱯᱨᱚᱯᱷᱮᱥᱚᱱᱟᱞ ᱥᱴᱟᱰᱤᱡᱽ ᱪᱷᱟᱲᱟᱣ ᱮᱵᱚᱝ ᱵᱷᱳᱠᱮᱥᱚᱱᱟᱞ ᱥᱴᱟᱰᱤ ᱢᱮᱱᱟᱜ ᱟᱠᱟᱫᱟ ᱟᱹᱰᱤ ᱨᱚᱠᱚᱢ᱾ ᱛᱚ ᱱᱚᱣᱟ ᱡᱟᱦᱟᱸ ᱟᱭᱤᱱ ᱵᱤᱵᱷᱟᱜᱽ ᱢᱮᱱᱟᱜ ᱟᱠᱟᱫᱟ, ᱱᱚᱣᱟ ᱟᱭᱤᱱ ᱵᱤᱵᱷᱟᱜᱽ ᱨᱮᱦᱚᱸ ᱫᱚᱢᱮ ᱞᱮᱠᱟ ᱦᱤᱡᱩᱜ ᱛᱟᱵᱚᱱ ᱯᱮ᱾ ᱱᱚᱰᱮ ᱡᱟᱦᱟᱸ ᱡᱟᱦᱟᱸ ᱨᱮ ᱠᱚᱨᱮ ᱡᱮᱢᱚᱱ ᱥᱟᱭᱱᱤ ᱢᱮᱰᱟᱢᱮ ᱞᱟᱹᱭ ᱠᱮᱫᱟ ᱡᱮ MBBS ᱞᱟᱹᱜᱤᱫ ᱱᱩᱱᱟᱹᱜ ᱢᱟᱨᱠᱥ, ᱱᱩᱱᱟᱹᱜ ᱢᱟᱨᱠᱥ ᱞᱟᱜᱟᱜᱼᱟ, ᱟᱨᱚ ᱡᱟᱦᱟᱸ ᱥᱯᱤᱪ ᱠᱚᱠᱚ ᱰᱮᱞᱤᱵᱷᱟᱨᱤ ᱠᱮᱫᱟ ᱩᱱᱠᱩ ᱠᱚ ᱞᱟᱹᱭ ᱠᱮᱫᱟ ᱡᱮ ᱢᱤᱫᱴᱟᱝ ᱢᱟᱨᱠᱥ ᱞᱟᱜᱟᱜᱼᱟ᱾ ᱚᱱᱠᱟᱜᱮ ᱱᱚᱰᱮ ᱦᱚᱸ ᱢᱤᱫᱴᱟᱝ ᱡᱟᱦᱟᱸ ᱥᱴᱨᱤᱢ ᱛᱮᱜᱮᱢ ᱯᱟᱲᱦᱟᱜᱼᱟ, ᱪᱟᱦᱮ ᱥᱟᱭᱮᱱᱥ, ᱟᱨᱴᱥ, ᱠᱚᱢᱟᱨᱥ, ᱠᱳᱱᱳ ᱢᱮᱴᱟᱨ ᱵᱟᱝ ᱠᱟᱱᱟ᱾ ᱱᱚᱰᱮ ᱫᱚ ᱥᱩᱫᱷᱩ ᱠᱷᱟᱹᱞᱤ ᱟᱢᱟᱜ ᱜᱨᱮᱡᱩᱭᱮᱥᱚᱱᱴᱟ ᱠᱚᱨᱟᱣ ᱦᱩᱭᱩᱜ ᱛᱟᱢᱟ, ᱚᱱᱟᱨᱥ ᱜᱨᱮᱡᱩᱭᱮᱥᱚᱱ, ᱚᱛᱷᱚᱵᱟ ᱡᱩᱫᱤ ᱯᱟᱥ ᱠᱳᱨᱥ ᱦᱩᱭᱩᱜ ᱟᱢ, ᱛᱟᱦᱚᱞᱮ ᱠᱷᱟᱱ ᱫᱚ 45 ᱢᱟᱨᱠᱥ ᱤᱫᱤ ᱠᱟᱛᱮ ᱜᱨᱮᱡᱩᱭᱮᱥᱚᱱ ᱦᱩᱭᱩᱜ ᱛᱟᱢᱟ᱾ ᱡᱩᱫᱤᱢ ᱜᱨᱮᱡᱩᱭᱮᱥᱚᱱᱟ, ᱛᱟᱦᱚᱞᱮ ᱟᱢᱟᱜ ᱫᱚ 3 ᱤᱭᱟᱨᱥ ᱠᱳᱨᱥ, ᱟᱨ ᱡᱩᱫᱤ HS ᱯᱟᱥ ᱮᱢ ᱦᱩᱭᱩᱜᱼᱟ, ᱛᱟᱦᱚᱞᱮ ᱠᱷᱟᱱ ᱫᱚ 45 ᱢᱟᱨᱠᱥ ᱧᱟᱢ ᱠᱟᱛᱮ ᱟᱢ ᱫᱚ LLB 5 years ᱮᱢ ᱵᱷᱚᱨᱛᱤᱜᱼᱟ, ᱟᱨ ᱵᱟᱠᱷᱟᱱ ᱫᱚ 2 ᱤᱭᱟᱨᱥ ᱠᱷᱟᱱ ᱫᱚ ᱟᱢ ᱫᱚ LLB 2 years ᱦᱩᱭᱩᱜᱼᱟ, ᱚᱱᱟ ᱫᱚ ᱚᱱᱟᱨᱥ ᱜᱨᱮᱡᱩᱭᱮᱴ ᱠᱚ ᱦᱩᱭᱩᱜ ᱛᱟᱢᱟ᱾ ᱟᱫᱚ ᱱᱚᱰᱮ ᱫᱚ ᱤᱧ ᱞᱟᱹᱭᱟ ᱱᱚᱝᱠᱟ ᱡᱮ ᱱᱩᱱᱟᱹᱜ ᱢᱟᱵᱚᱱ ᱟᱸᱡᱚᱢ ᱠᱮᱫᱟ, ᱱᱩᱱᱟᱹᱜ ᱜᱷᱟᱹᱲᱤᱡ ᱱᱚᱰᱮ ᱡᱟᱦᱟᱸᱴᱟᱜ ᱦᱩᱭᱱᱟ ᱡᱮ ᱱᱚᱰᱮ ᱠᱮᱨᱤᱭᱟᱨ ᱨᱮᱱᱟᱜ, ᱰᱟᱠᱛᱟᱨᱚᱜ ᱟᱵᱚᱱ, ᱤᱧᱡᱤᱱᱤᱭᱟᱨᱚᱜ ᱟᱵᱚᱱ, ᱟᱨ ᱵᱚᱱ ᱵᱤᱡᱽᱱᱮᱥᱢᱮᱱᱚᱜᱼᱟ, ᱠᱤᱱᱛᱩ ᱤᱧ ᱫᱩᱧ ᱞᱟᱹᱭᱟ ᱟᱭᱤᱱ ᱯᱟᱦᱴᱟ ᱠᱷᱚᱱ ᱫᱚ ᱚᱱᱟ ᱠᱚᱦᱚᱸ ᱵᱚᱱ ᱦᱩᱭᱩᱜᱼᱟ, ᱟᱨ ᱵᱚᱱ ᱦᱩᱭᱩᱜᱼᱟ᱾ ᱱᱤᱭᱟᱹ ᱫᱚ ᱞᱚ ᱫᱚ ᱠᱷᱩᱵ ᱜᱮ ᱡᱟᱱᱟᱣ ᱫᱚᱨᱠᱟᱨ, ᱵᱟᱲᱟᱭ ᱫᱚᱨᱠᱟᱨ ᱠᱟᱱ ᱛᱟᱵᱚᱱᱟ᱾ ᱡᱩᱫᱤ ᱟᱢᱟᱜ ᱡᱤᱣᱤ ᱛᱟᱦᱮᱸᱭᱮᱱᱟ, ᱡᱚᱢ ᱦᱚᱸᱢ ᱧᱟᱢ ᱠᱮᱫᱟ, ᱴᱟᱠᱟᱢ ᱤᱱᱠᱟᱢ ᱠᱮᱫᱟ, ᱟᱭᱤᱱ ᱨᱮᱱᱟᱜ ᱚᱫᱷᱤᱠᱟᱨ ᱡᱩᱫᱤ ᱵᱟᱭ ᱮᱢᱟᱢᱟ, ᱟᱢ ᱵᱟᱧᱪᱟᱣ ᱨᱮᱱᱟᱜ ᱚᱫᱷᱤᱠᱟᱨ ᱡᱩᱫᱤ ᱵᱟᱭ ᱮᱢᱟᱢᱟ, ᱯᱩᱨᱟᱹ ᱟᱢᱟᱜ ᱞᱟᱭᱤᱯᱷ ᱴᱟᱜ ᱜᱮ ᱯᱷᱚᱨᱯᱷᱤᱴᱮᱰ ᱟᱭ᱾ ᱛᱟᱦᱚᱞᱮ ᱥᱚᱝᱵᱤᱫᱷᱟᱱ ᱨᱮ ᱡᱟᱦᱟᱸ 21 ᱱᱚᱢᱵᱚᱨ ᱫᱷᱟᱨᱟ ᱢᱮᱱᱟᱜ ᱫᱚ, ᱚᱱᱟ ᱚᱱᱩᱡᱟᱭᱤ ᱟᱢ ᱫᱚ ᱯᱩᱨᱟᱹ ᱡᱚᱢᱟᱜ ᱧᱩᱣᱟᱜ, ᱦᱚᱭ ᱦᱤᱸᱥᱤᱫ, ᱦᱚᱭ, ᱟᱢᱟᱜ ᱦᱟᱥᱟ ᱫᱷᱩᱲᱤ ᱞᱟᱹᱜᱤᱫ, ᱦᱟᱥᱟ ᱵᱷᱟᱥᱟ ᱞᱟᱹᱜᱤᱫ ᱪᱮᱫ ᱦᱚᱸ ᱵᱟᱭ ᱮᱢᱟᱢᱟ ᱚᱫᱷᱤᱠᱟᱨ᱾ ᱛᱟᱦᱚᱞᱮ ᱟᱢᱟᱜ ᱵᱟᱧᱪᱟᱣ ᱛᱟᱦᱮᱸ ᱠᱟᱛᱮ ᱨᱮᱦᱚᱸ ᱵᱟᱧᱪᱟᱣ ᱨᱮᱱᱟᱜ ᱠᱳᱱᱳ ᱢᱩᱞᱞᱚ ᱵᱟᱹᱱᱩᱜ ᱛᱟᱢᱟ ᱢᱤᱫᱴᱟᱝ ᱢᱟᱱᱚᱵ ᱢᱟᱹᱱᱢᱤ ᱦᱤᱥᱟᱹᱵ ᱛᱮᱫᱚ, ᱥᱮ ᱢᱤᱫᱴᱟᱝ ᱡᱤᱵᱽ ᱦᱤᱥᱟᱹᱵ ᱛᱮᱫᱚ᱾ ᱵᱚᱨᱛᱚᱢᱟᱱ ᱱᱤᱛᱚᱜ ᱡᱟᱦᱟᱸᱭ ᱡᱤᱵᱽ ᱡᱤᱭᱟᱹᱞᱤ ᱠᱚ ᱞᱟᱹᱜᱤᱫ ᱦᱚᱸᱠᱚ ᱞᱟᱹᱲᱦᱟᱹᱭ ᱠᱟᱱᱟ, ᱡᱮ ᱩᱱᱠᱩᱣᱟᱜ ᱢᱤᱫᱴᱟᱝ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱡᱟᱦᱟᱸ ᱫᱚ ᱦᱩᱭᱩᱜ ᱠᱟᱱᱟ 21 ᱱᱚᱢᱵᱚᱨ ᱫᱷᱟᱨᱟ ᱚᱱᱩᱡᱟᱭᱤ ᱛᱮ᱾ ᱴᱷᱤᱠ᱾ ᱛᱚ ᱜᱚᱢᱠᱮ, ᱟᱹᱰᱤ ᱟᱹᱰᱤ ᱥᱟᱨᱦᱟᱣ ᱟᱨ ᱥᱟᱶᱛᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾